ᱡᱮ ᱢᱤᱫᱴᱮᱱ ᱵᱟᱝᱞᱟ ᱫᱤᱥᱚᱢ ᱨᱮᱱ ᱦᱚᱲ ᱱᱚᱰᱮ ᱟᱵᱚ ᱫᱤᱥᱚᱢ ᱨᱮ ᱨᱟᱡᱽ ᱟᱭ, ᱱᱚᱰᱮ ᱫᱚ ᱵᱟᱝ ᱦᱩᱭ ᱫᱟᱲᱮᱭᱟᱜᱼᱟ᱾ ᱤᱧ ᱫᱚ ᱱᱚᱣᱟ ᱤᱧ ᱫᱩᱧ ᱯᱨᱚᱢᱟᱱᱟ, ᱟᱨ ᱤᱧ ᱡᱮᱦᱮᱛᱩ BLO officer ᱠᱟᱹᱱᱟᱹᱧ ᱟᱨ ᱤᱧ ᱱᱚᱣᱟ ᱱᱚᱰᱮ ᱨᱮᱱ ᱚᱝᱜᱚᱱᱣᱟᱲᱤ ᱠᱚᱨᱢᱤ ᱠᱟᱹᱱᱟᱹᱧ, ᱤᱧ ᱫᱚ ᱵᱟᱹᱧ ᱟᱲᱟᱜᱟ᱾ ᱜᱟᱛᱮ ᱠᱚ, ᱯᱷᱳᱱ ᱛᱮ ᱵᱷᱚᱭᱮᱥ ᱨᱮᱠᱚᱨᱰᱤᱝ ᱠᱟᱛᱷᱟ ᱯᱮ ᱟᱸᱡᱚᱢ ᱠᱮᱫᱟ, ᱦᱮᱸ ᱥᱮ ᱵᱟᱝ? ᱛᱚᱵᱮ ᱩᱱᱤ ᱡᱟᱦᱟᱸᱭ ᱠᱩᱲᱤ ᱜᱤᱫᱽᱨᱟᱹᱣᱟᱜ ᱠᱟᱛᱷᱟ ᱵᱚᱱ ᱟᱸᱡᱚᱢ ᱠᱮᱫᱟ, ᱩᱱᱤ ᱫᱚ ᱱᱟᱦᱟᱜ ᱢᱤᱫᱴᱟᱝ BLO officer ᱠᱟᱱᱟᱭ᱾ ᱟᱨ BLO ᱪᱤᱞᱤ ᱠᱚ ᱢᱮᱛᱟᱣ ᱠᱚᱣᱟ, ᱚᱱᱟ ᱯᱟᱹᱦᱤᱞ ᱵᱷᱤᱰᱤᱭᱳ ᱨᱮᱧ ᱞᱟᱹᱭ ᱠᱟᱜ ᱯᱮᱭᱟ, ᱡᱟᱦᱟᱸ ᱫᱚ ᱱᱚᱣᱟ ᱵᱷᱤᱰᱤᱭᱳ ᱨᱮᱧ ᱞᱟᱹᱭ ᱠᱟᱜ ᱯᱮᱭᱟ ᱡᱮ BLO ᱪᱤᱞᱤ ᱠᱚ ᱢᱮᱛᱟᱣ ᱠᱚᱣᱟ᱾ ᱛᱚᱵᱮ ᱥᱟᱹᱨᱤᱜᱮ ᱟᱹᱰᱤ ᱫᱩᱠ ᱥᱟᱞᱟᱜ ᱱᱩᱭᱮ ᱞᱟᱹᱭ ᱟᱹᱫᱤᱧᱟ, ᱟᱹᱰᱤ ᱛᱮ ᱠᱚᱥᱴᱚ ᱦᱚᱸᱧ ᱵᱩᱡᱷᱟᱹᱣ ᱠᱮᱫᱟ᱾ ᱠᱟᱨᱚᱱ ᱪᱮᱫᱟᱜ ᱥᱮ ᱱᱤᱭᱟᱹ ᱥᱚᱢᱚᱭ, ᱱᱤᱭᱟᱹ ᱚᱠᱛᱚ ᱨᱮ ᱱᱩᱭ ᱠᱩᱲᱤ ᱜᱤᱫᱽᱨᱟᱹ ᱥᱮ ᱢᱤᱥᱨᱟ ᱜᱤᱫᱽᱨᱟᱹ ᱥᱮ ᱫᱤᱫᱤ ᱵᱚᱱ ᱢᱮᱱ ᱫᱟᱲᱮᱣᱟᱭᱟ, ᱟᱹᱰᱤ ᱛᱮ ᱫᱩᱠ ᱨᱮ ᱢᱮᱱᱟᱭᱟ, ᱟᱹᱰᱤ ᱛᱮ ᱠᱚᱥᱴᱚ ᱨᱮ ᱢᱮᱱᱟᱭᱟ᱾ ᱪᱮᱫᱟᱜ ᱯᱮ ᱟᱹᱰᱤ ᱛᱮ ᱠᱚᱥᱴᱚ ᱨᱮ ᱢᱮᱱᱟᱭᱟ? ᱠᱟᱨᱚᱱ ᱱᱩᱭ ᱜᱚᱲᱚᱣᱟᱭ ᱫᱚ ᱟᱹᱰᱤ ᱛᱮ ᱱᱤᱦᱟᱹᱛᱤ ᱡᱟᱹᱨᱩᱲᱤ ᱠᱟᱱ ᱜᱮᱭᱟ᱾ ᱱᱩᱭ ᱥᱚᱸᱜᱮ ᱜᱟᱯᱟᱞ ᱢᱟᱨᱟᱣ ᱠᱟᱹᱱᱟᱹᱧ, ᱨᱚᱲ ᱠᱟᱜ ᱟᱹᱧ, ᱟᱨ ᱩᱱᱤ ᱟᱭᱟᱜ ᱫᱩᱠ ᱪᱮᱫ ᱠᱟᱱᱟ ᱚᱱᱟ ᱦᱚᱸᱭ ᱞᱟᱹᱭ ᱠᱟᱣᱫᱤᱧᱟ, ᱥᱚᱫᱚᱨ ᱠᱟᱜᱼᱟᱭ ᱫᱤᱥᱚᱢ ᱦᱚᱲ ᱥᱟᱢᱟᱝ ᱨᱮ᱾ ᱤᱧ ᱴᱷᱮᱡ ᱥᱚᱫᱚᱨ ᱱᱟ ᱢᱟᱱᱮ ᱫᱤᱥᱚᱢ ᱦᱚᱲᱮ ᱥᱚᱫᱚᱨᱟᱜ ᱠᱚᱣᱟ᱾ ᱛᱮ ᱞᱮᱠᱟᱛᱮ ᱤᱧ ᱱᱟᱦᱟᱜ ᱤᱧ ᱵᱟᱲᱟᱭ ᱦᱚᱪᱚ ᱯᱮᱭᱟ ᱯᱷᱳᱱ ᱨᱮ ᱪᱮᱫ ᱪᱮᱫ ᱠᱚᱭ ᱢᱮᱱ ᱠᱟᱜᱼᱟ ᱟᱨ ᱪᱮᱫ ᱠᱚᱭ ᱞᱟᱹᱭ ᱠᱟᱣᱫᱤᱧᱟ, ᱥᱟᱱᱟᱢ ᱠᱤᱪᱷᱩ ᱵᱚᱱ ᱵᱟᱲᱟᱭ ᱧᱟᱢᱟ᱾ ᱚᱱᱟᱛᱮ ᱟᱨᱫᱟᱥ ᱢᱮᱱᱟᱜᱼᱟ, ᱢᱩᱪᱟᱹᱫ ᱦᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱚᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱦᱮᱞᱳ᱾ ᱫᱟᱫᱟ, BDO office ᱨᱮᱠᱚ ᱰᱟᱠ ᱞᱤᱫᱤᱧᱟ, ᱢᱚᱢᱤᱛᱟ ᱢᱮᱰᱟᱢ, ᱢᱟᱱᱮ BDO ᱥᱮᱨ ᱠᱚ ᱰᱟᱠ ᱞᱤᱫᱤᱧᱟ᱾ ᱚᱠᱟᱨᱮ? ᱟᱫᱚ ᱠᱚ, BDO ᱥᱟᱦᱮᱵ ᱮ ᱰᱟᱠᱟᱣ ᱞᱤᱫᱤᱧᱟ᱾ ᱟᱴᱠᱟᱣ ᱞᱮᱫ ᱢᱮᱭᱟᱭ? ᱵᱟᱝ, ᱦᱚᱦᱚ ᱟᱹᱫᱤᱧ ᱛᱟᱦᱮᱸ ᱠᱚ, ᱰᱟᱠ ᱞᱤᱫᱤᱧᱟ ᱠᱚ BDO office ᱨᱮ᱾ ᱱᱤᱛᱚᱜ ᱟᱹᱭᱩᱵ ᱫᱚ ᱛᱤᱦᱤᱧ ᱜᱮ, ᱱᱮᱜᱼᱮ ᱱᱤᱛᱚᱜ ᱤᱧ ᱦᱤᱡᱩᱜ ᱠᱟᱱᱟ᱾ ᱦᱮᱸ, ᱪᱮᱫ ᱠᱚ ᱢᱮᱛᱟᱢ ᱠᱟᱱᱟ? ᱢᱤᱛᱟᱹᱧ ᱠᱟᱱᱟ ᱠᱚ, ᱡᱟᱦᱟᱸᱭ ᱢᱚᱢᱤᱛᱟ ᱢᱮᱰᱟᱢ ᱥᱩᱯᱟᱨᱵᱷᱟᱭᱡᱟᱨ ᱟᱞᱮᱨᱮᱱ ᱡᱟᱦᱟᱸᱭ, ᱢᱟᱱᱮ, ᱜᱚᱴᱟ ᱨᱮᱱᱟᱜ ᱫᱟᱭᱤᱛᱛᱚ ᱛᱟᱭ, ᱩᱱᱤ ᱠᱚ ᱢᱮᱛᱟᱭ ᱠᱟᱱᱟ ᱡᱮ ᱱᱤᱱᱟᱹᱜ ᱫᱤᱱ ᱨᱮ ᱜᱷᱚᱴᱚᱱᱟ ᱜᱷᱚᱴᱟᱣ ᱠᱟᱱᱟ, BDO ᱥᱟᱦᱮᱵ ᱮ ᱞᱟᱹᱭᱫᱟᱭ, "ᱟᱢ ᱪᱮᱫᱟᱜ ᱤᱧ ᱵᱟᱢ ᱡᱟᱱᱟᱣ ᱠᱟᱣᱫᱤᱧᱟ?" ᱟᱫᱚ ᱩᱱᱤ ᱞᱟᱹᱭᱫᱟ, "ᱤᱧᱟᱹᱜ ᱵᱷᱩᱞ ᱦᱩᱭ ᱟᱠᱟᱱᱟ᱾" ᱟᱫᱚᱭ ᱞᱟᱹᱭᱫᱟ, "ᱵᱷᱩᱞ ᱦᱩᱭ ᱟᱠᱟᱱᱟ ᱤᱧ", ᱟᱫᱚ ᱩᱱᱤ BDO ᱥᱟᱦᱮᱵ ᱤᱧᱮ ᱢᱤᱛᱟᱹᱧ ᱠᱟᱱᱟᱭ ᱡᱮ, "ᱟᱢ ᱫᱚ, ᱪᱮᱫ ᱠᱚ ᱞᱟᱹᱭᱟ, ᱟᱢ ᱫᱚ ᱟᱢᱟᱜ ᱵᱩᱛᱷ ᱨᱮᱱ ᱛᱚ, ᱟᱢ ᱛᱚ 6 ᱱᱚᱢᱵᱚᱨ ᱵᱩᱛᱷ ᱨᱮᱢ ᱠᱟᱹᱢᱤᱭᱮᱫᱟ, ᱟᱨ ᱟᱢᱟᱜ ᱯᱟᱥ ᱨᱮ ᱩᱱᱤ ᱢᱮᱱᱟᱭᱟ ᱵᱟᱝᱞᱟᱫᱮᱥᱤ ᱵᱷᱟᱲᱟᱴᱤᱭᱟᱹ, ᱟᱢᱮ ᱫᱟᱞ ᱠᱟᱜ ᱢᱮᱭᱟᱭ, ᱛᱚ ᱩᱱᱤ ᱛᱚ 5 ᱱᱚᱢᱵᱚᱨ ᱵᱩᱛᱷ ᱨᱮ ᱢᱮᱱᱟᱭᱟ, ᱩᱱᱤ ᱡᱟᱦᱟᱸ ᱠᱟᱛᱮ ᱜᱮ ᱩᱱᱤ ᱨᱟᱠᱟᱵ ᱟᱠᱟᱫᱮᱭᱟᱭ 5 ᱱᱚᱢᱵᱚᱨ ᱵᱩᱛᱷ᱾ ᱟᱫᱚ ᱞᱟᱹᱭᱫᱟᱹᱧ 5 ᱱᱚᱢᱵᱚᱨ ᱵᱩᱛᱷ ᱡᱟᱦᱟᱸ ᱠᱟᱛᱮ ᱜᱮ, ᱡᱮᱦᱮᱛᱩ ᱤᱧᱟᱹᱜ ᱯᱟᱥ ᱨᱮ ᱛᱟᱦᱮᱱ ᱜᱮᱭᱟᱭ, ᱛᱮᱧ ᱤᱧ ᱛᱟᱦᱮᱱ ᱛᱩᱞᱩᱡ ᱩᱱᱤ ᱟᱵᱫᱩᱞ ᱨᱚᱦᱤᱢ ᱜᱟᱡᱤ ᱥᱟᱶᱛᱮ ᱱᱩᱭ ᱠᱩᱲᱤ ᱜᱤᱫᱽᱨᱟᱹ ᱵᱟᱯᱞᱟ ᱦᱩᱭ ᱠᱟᱱᱟ, ᱚᱸᱰᱮᱱ ᱠᱩᱲᱤ᱾ ᱤᱧ ᱡᱷᱚᱛᱚ ᱠᱤᱪᱷᱩ ᱵᱟᱰᱟᱭ ᱥᱚᱛᱛᱮᱣ ᱤᱧ ᱪᱤᱠᱟᱹᱛᱮ ᱱᱤᱭᱟᱹ ᱠᱟᱛᱷᱟᱧ ᱪᱟᱯᱟᱣ ᱫᱚᱦᱚᱭᱟ ᱡᱮ ᱢᱤᱫᱴᱮᱱ ᱵᱟᱝᱞᱟ ᱫᱤᱥᱚᱢ ᱨᱮᱱ ᱦᱚᱲ ᱱᱚᱰᱮ ᱟᱵᱚ ᱫᱤᱥᱚᱢ ᱨᱮ ᱨᱟᱡᱽ ᱟᱭ, ᱱᱚᱰᱮ ᱫᱚ ᱵᱟᱝ ᱦᱩᱭ ᱫᱟᱲᱮᱭᱟᱜᱼᱟ᱾ ᱤᱧ ᱫᱚ ᱱᱚᱣᱟ ᱤᱧ ᱫᱚᱧ ᱯᱨᱚᱢᱟᱱᱟ, ᱟᱨ ᱤᱧ ᱡᱮᱦᱮᱛᱩ BLO officer ᱠᱟᱹᱱᱟᱹᱧ ᱟᱨ ᱤᱧ ᱱᱚᱣᱟ ᱱᱚᱰᱮ ᱨᱮᱱ ᱚᱝᱜᱚᱱᱣᱟᱲᱤ ᱠᱚᱨᱢᱤ ᱠᱟᱹᱱᱟᱹᱧ, ᱤᱧ ᱫᱚ ᱵᱟᱹᱧ ᱟᱲᱟᱜᱟ᱾ ᱛᱮᱦᱮᱧ ᱠᱩᱲᱤ ᱛᱟᱦᱞᱮ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱚᱞᱮ ᱢᱤᱫᱴᱟᱝ ᱥᱟᱱᱛᱟᱞ ᱦᱚᱯᱚᱱ ᱠᱩᱲᱤ ᱜᱤᱫᱽᱨᱟᱹ ᱦᱩᱭ ᱠᱟᱛᱮ ᱱᱩᱱᱟᱹᱜ ᱢᱟᱨᱟᱝ ᱠᱟᱫᱟᱢᱮ ᱨᱟᱠᱟᱵ ᱠᱟᱜᱼᱟ, ᱱᱩᱱᱟᱹᱜ ᱢᱟᱨᱟᱝ ᱰᱟᱦᱟᱨᱮ ᱪᱩᱱᱟᱹᱣ ᱠᱟᱜᱼᱟ᱾ ᱡᱟᱦᱟᱸᱭ ᱵᱟᱝᱞᱟᱫᱮᱥᱤ ᱠᱟᱱᱟ ᱠᱚ, ᱡᱟᱦᱟᱸᱭ ᱜᱷᱩᱥᱯᱤᱴᱤᱭᱟᱹ ᱠᱟᱱᱟ ᱠᱚ, ᱡᱟᱦᱟᱸᱭ ᱨᱳᱦᱤᱝᱜᱟ ᱠᱟᱱᱟ ᱠᱚ, ᱡᱟᱦᱟᱸᱭᱟᱜ ᱱᱚᱣᱟ ᱫᱤᱥᱚᱢ ᱵᱟᱝ ᱠᱟᱱᱟ, ᱩᱱᱠᱩ ᱞᱟᱜᱟ ᱠᱚ ᱵᱟᱠᱷᱨᱟ ᱛᱮ ᱱᱩᱭ ᱵᱤᱢᱚᱞᱤ ᱴᱩᱰᱩ, ᱡᱟᱦᱟᱸᱭ BLOᱣᱟᱜ ᱱᱤᱭᱟᱹ ᱞᱟᱦᱟᱨᱮ ᱵᱷᱤᱰᱤᱭᱳᱧ ᱩᱫᱩᱜ ᱪᱩᱠᱟᱹᱣ ᱟᱠᱟᱫ ᱯᱮ ᱜᱮᱭᱟ, ᱛᱚᱵᱮ ᱩᱱᱤ ᱡᱮᱫ ᱮ ᱦᱟᱛᱟᱣ ᱟᱠᱟᱫᱼᱟ᱾ ᱡᱮᱦᱮᱛᱩ ᱩᱱᱤ ᱵᱟᱝᱞᱟᱫᱮᱥᱤ ᱜᱷᱩᱥᱯᱤᱴᱤᱭᱟ ᱠᱚ ᱫᱟᱞ ᱟᱠᱟᱫᱮᱭᱟ, ᱥᱮ ᱫᱟᱞ ᱟᱠᱟᱫᱮᱭᱟ, ᱵᱩᱡᱷᱟᱹᱣ ᱫᱟᱯᱮ? ᱛᱚ ᱠᱟᱛᱷᱟ ᱫᱚ ᱱᱚᱝᱠᱟᱭᱮᱱᱟ ᱜᱟᱛᱮ ᱠᱚ, ᱪᱮ ᱵᱚᱞᱮ ᱱᱩᱭ ᱠᱩᱲᱤ ᱜᱤᱫᱽᱨᱟᱹ ᱥᱮ ᱢᱤᱥᱨᱟ ᱜᱤᱫᱽᱨᱟᱹ ᱠᱚ ᱫᱟᱞ ᱟᱠᱟᱫᱮᱭᱟ, ᱱᱚᱣᱟ ᱢᱟ ᱟᱹᱰᱤ ᱜᱟᱞᱟᱛ ᱠᱟᱱ ᱜᱮᱭᱟ᱾ ᱛᱚᱵᱮ ᱱᱩᱭ ᱜᱚᱲᱚᱣᱟᱭ ᱞᱟᱹᱜᱤᱫ ᱛᱮ ᱟᱵᱚ ᱥᱚᱢᱟᱡᱽ ᱠᱷᱚᱡ ᱱᱤᱛ ᱦᱟᱹᱨᱤᱡ ᱛᱮ ᱦᱚᱲ ᱵᱟᱝ ᱠᱚ ᱧᱮᱞ ᱞᱮᱱᱟ᱾ ᱪᱮᱫᱟᱜ ᱵᱟᱝ ᱠᱚ ᱧᱮᱞ ᱞᱮᱱᱟ? ᱪᱮᱫᱟᱜ ᱵᱟᱝ ᱠᱚ ᱦᱤᱡᱩᱜ ᱠᱟᱱᱟ? ᱩᱱᱤ ᱪᱮᱫᱟᱜ ᱵᱟᱝ ᱠᱚ ᱜᱚᱲᱚᱣᱟᱭ ᱠᱟᱱᱟ? ᱟᱹᱰᱤ ᱢᱟᱨᱟᱝ ᱥᱟᱵᱟᱞ ᱠᱟᱱᱟ ᱱᱚᱣᱟ᱾ ᱛᱮᱦᱮᱧ ᱱᱚᱣᱟ ᱡᱟᱭᱜᱟ ᱨᱮ ᱡᱩᱫᱤ ᱡᱟᱦᱟᱱᱟᱜ ᱡᱩᱲᱩ ᱡᱩᱫᱤ ᱧᱟᱢ ᱠᱚᱜᱼᱟ, ᱮᱱᱠᱷᱟᱱ ᱧᱮᱞ ᱠᱮᱠᱚᱣᱟ ᱵᱚᱱ ᱛᱤᱱᱟᱹᱜ ᱜᱟᱱ ᱥᱚᱝᱜᱚᱴᱷᱚᱱ ᱠᱚ ᱡᱟᱣᱨᱟ ᱠᱚᱜᱼᱟ, ᱛᱤᱱᱟᱹᱜ ᱜᱟᱱ ᱥᱚᱢᱟᱡᱽ ᱫᱚᱨᱚᱫᱤᱭᱟᱹ ᱠᱚ ᱡᱟᱣᱨᱟ ᱠᱚᱜᱼᱟ, ᱛᱤᱱᱟᱹᱜ ᱜᱟᱱ ᱜᱚᱢᱠᱮ ᱜᱟᱹᱠᱷᱩᱲᱤᱭᱟᱹ ᱫᱟᱫᱟ ᱛᱟᱠᱚ ᱵᱚᱭᱦᱟ ᱛᱟᱠᱚ ᱠᱚ ᱡᱟᱣᱨᱟ ᱠᱚᱜᱼᱟ᱾ ᱢᱮᱱᱠᱷᱟᱱ ᱱᱩᱭ ᱠᱩᱲᱤ ᱜᱤᱫᱽᱨᱟᱹ ᱱᱩᱱᱟᱹᱜ ᱫᱩᱠ ᱨᱮ, ᱱᱩᱱᱟᱹᱜ ᱦᱟᱨᱠᱮᱛ ᱨᱮ, ᱛᱮᱦᱮᱧ ᱵᱟᱝᱞᱟ ᱫᱤᱥᱚᱢ ᱨᱮᱱ ᱡᱚᱞᱦᱟ ᱢᱩᱥᱞᱟᱹ ᱩᱱᱤ ᱠᱚ ᱫᱟᱞᱮ ᱠᱟᱱᱟ ᱠᱚ, ᱛᱚᱞᱮ ᱠᱟᱱᱟ ᱠᱚ᱾ ᱚᱱᱟ ᱦᱚᱸ ᱯᱷᱮᱨ ᱢᱤᱫᱴᱟᱝ ᱯᱚᱫᱽ ᱨᱮ ᱛᱟᱦᱮᱱ ᱛᱩᱞᱩᱡ, ᱢᱤᱫᱴᱟᱝ ᱜᱩᱫᱤ ᱨᱮ ᱫᱩᱲᱩᱵ ᱠᱟᱱ ᱛᱩᱞᱩᱡ, ᱡᱮᱦᱮᱛᱩ ᱩᱱᱤ BLO ᱯᱚᱫᱽ ᱨᱮ ᱢᱮᱱᱟᱭᱟ᱾ ᱟᱯᱮ ᱯᱮ ᱵᱟᱲᱟᱭ ᱜᱮᱭᱟ BLO ᱚᱠᱚᱭ ᱠᱚ ᱢᱮᱛᱟ ᱠᱚᱣᱟ᱾ BLO ᱫᱚ ᱩᱱᱠᱩ ᱠᱚ ᱢᱮᱛᱟ ᱠᱚᱣᱟ ᱡᱟᱦᱟᱸᱭ ᱟᱵᱚ SIR ᱥᱚᱢᱚᱭ ᱨᱮ ᱡᱟᱦᱟᱸᱭ ᱟᱵᱚ ᱯᱷᱨᱚᱢ ᱠᱚ ᱮᱢᱟᱜ ᱵᱚᱱ ᱛᱟᱦᱮᱱᱟ, ᱯᱮᱨᱮᱡ ᱠᱟᱛᱮ ᱟᱨᱦᱚᱸ ᱵᱚᱱ ᱡᱚᱢᱟ ᱨᱩᱣᱟᱹᱲ ᱠᱮᱫᱟ, ᱩᱱᱠᱩ ᱠᱚ ᱢᱮᱛᱟ ᱠᱚᱣᱟ BLO᱾ ᱛᱚᱵᱮ ᱱᱩᱭ ᱠᱩᱲᱤ ᱜᱤᱫᱽᱨᱟᱹ ᱟᱡᱨᱮᱱ ᱥᱩᱯᱟᱨᱵᱷᱟᱭᱡᱟᱨ ᱡᱟᱦᱟᱸᱭ ᱠᱟᱱᱟᱭ, ᱩᱱᱤ ᱞᱟᱹᱭ ᱟᱫᱮ ᱛᱟᱦᱮᱱᱟ, ᱢᱮᱛᱟᱣ ᱫᱮ ᱛᱟᱦᱮᱱᱟᱭ, ᱢᱤᱫᱴᱟᱝ ᱜᱷᱩᱥᱯᱤᱴᱤᱭᱟᱹ ᱢᱮᱱᱟᱭᱟ ᱟᱵᱚ ᱱᱚᱣᱟ ᱥᱚᱢᱟᱡᱽ ᱨᱮ, ᱟᱵᱚ ᱱᱚᱣᱟ ᱫᱤᱥᱚᱢ ᱨᱮ, ᱟᱵᱚ ᱟᱛᱳ ᱴᱚᱞᱟ ᱨᱮ, ᱢᱮᱱᱠᱷᱟᱱ ᱟᱡᱨᱮᱱ ᱥᱩᱯᱟᱨᱵᱷᱟᱭᱡᱟᱨ ᱵᱟᱭ ᱢᱮᱫ ᱞᱩᱛᱩᱨ ᱟᱫᱟ᱾ ᱟᱨ ᱡᱟᱦᱟᱸᱭ BDO ᱠᱟᱱᱟᱭ, ᱩᱱᱤ BDO ᱴᱷᱮᱱ ᱦᱚᱸᱭ ᱪᱟᱞᱟᱣ ᱞᱮᱱᱟ, ᱢᱮᱱᱠᱷᱟᱱ BDO ᱦᱚᱸ ᱵᱟᱭ ᱢᱮᱫ ᱞᱩᱛᱩᱨ ᱟᱫ ᱛᱟᱭᱟ᱾ ᱵᱚᱭᱦᱟ ᱠᱚ, ᱟᱯᱮ ᱜᱩᱱᱟᱹᱱᱚᱜ ᱛᱟᱵᱚᱱ ᱯᱮ ᱟᱨ ᱦᱩᱫᱤᱥᱚᱜ ᱛᱟᱵᱚᱱ ᱯᱮ᱾ ᱪᱮ ᱢᱤᱫᱴᱟᱝ ᱥᱟᱱᱛᱟᱞᱤ ᱛᱤᱨᱞᱟᱹ ᱦᱚᱯᱚᱱ ᱠᱩᱲᱤ ᱜᱤᱫᱽᱨᱟᱹ ᱡᱩᱫᱤ ᱱᱩᱱᱟᱹᱜ ᱢᱟᱨᱟᱝ ᱠᱟᱫᱟᱢᱮ ᱨᱟᱠᱟᱵ ᱫᱟᱲᱮᱭᱟᱜ ᱠᱟᱱᱟ, ᱢᱮᱱᱠᱷᱟᱱ ᱩᱱᱤ ᱪᱮᱫᱟᱜ ᱜᱚᱲᱚ ᱵᱟᱝᱵᱚᱱ ᱮᱢ ᱫᱟᱲᱮᱣᱟᱭᱟ? ᱪᱮᱫᱟᱜ ᱵᱟᱝᱵᱚᱱ ᱮᱢᱟᱭᱟ ᱜᱚᱲᱚ? ᱜᱚᱲᱚ ᱮᱢ ᱞᱟᱹᱠᱛᱤ ᱠᱟᱱᱟ ᱵᱚᱭᱦᱟ, ᱜᱚᱲᱚ ᱥᱟᱯᱳᱨᱴ ᱡᱟᱹᱨᱩᱲ ᱠᱟᱱᱟ, ᱥᱟᱶᱛᱮ ᱛᱤᱸᱜᱩ ᱜᱟᱸᱰᱮ ᱫᱚᱨᱠᱟᱨ ᱠᱟᱱᱟ᱾ ᱡᱟᱦᱟᱸ ᱛᱤᱱᱟᱹᱜ ᱜᱮ ᱥᱚᱝᱜᱚᱴᱷᱚᱱ ᱨᱮᱱ ᱵᱚᱭᱦᱟ ᱜᱚᱢᱠᱮ ᱢᱮᱱᱟᱜ ᱯᱮᱭᱟ, ᱟᱯᱮ ᱜᱚᱲᱚᱣᱟᱭ ᱛᱟᱵᱚᱱ ᱯᱮ᱾ ᱟᱨ ᱟᱨᱫᱟᱥ ᱛᱟᱦᱮᱱ ᱠᱟᱱᱟ ᱡᱮ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱠᱚᱣᱟ ᱥᱟᱱᱛᱟᱞ ᱥᱚᱢᱟᱡᱽ ᱨᱮ, ᱥᱮᱸᱜᱮᱞ ᱚᱵᱷᱤᱭᱟᱱ ᱢᱮᱱᱟᱜ ᱠᱚᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱮᱱᱟᱜ ᱠᱚᱣᱟ, ᱥᱮ ᱟᱭᱢᱟ ᱜᱚᱴᱮᱡ ᱱᱚᱝᱠᱟᱱ ᱥᱚᱝᱜᱚᱴᱷᱚᱱ ᱢᱮᱱᱟᱜ ᱠᱚ ᱛᱟᱵᱚᱱᱟ, ᱛᱮᱦᱮᱧ ᱜᱚᱲᱚ ᱮᱢᱚᱜ ᱛᱟᱵᱚᱱ ᱯᱮ᱾ ᱱᱩᱭ ᱠᱩᱲᱤ ᱜᱤᱫᱽᱨᱟᱹ ᱟᱹᱰᱤ ᱵᱤᱯᱚᱫ ᱨᱮ ᱢᱮᱱᱟᱭᱟ, ᱟᱹᱰᱤ ᱫᱩᱠ ᱨᱮ ᱢᱮᱱᱟᱭᱟ᱾ ᱛᱮᱦᱮᱧ ᱮᱴᱟᱜ ᱫᱤᱥᱚᱢ ᱨᱮᱱ ᱡᱚᱞᱦᱟ ᱢᱩᱥᱞᱟᱹ ᱩᱱᱤ ᱠᱚ ᱫᱟᱞᱮ ᱠᱟᱱᱟ ᱠᱚ, ᱛᱚᱞᱮ ᱠᱟᱱᱟ ᱠᱚ, ᱟᱭᱟᱜ ᱪᱟᱹᱠᱨᱤ ᱱᱤᱭᱮ ᱪᱷᱤᱱᱤᱢᱤᱱᱤ ᱠᱚ ᱜᱟᱛᱮᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱹᱰᱤ ᱛᱮ ᱫᱩᱠ ᱨᱮᱱᱟᱜ ᱠᱟᱛᱷᱟ ᱠᱟᱱᱟ ᱵᱚᱭᱦᱟ, ᱟᱹᱰᱤ ᱛᱮ ᱠᱚᱥᱴᱚ ᱦᱚᱸ ᱵᱩᱡᱷᱟᱹᱜ ᱠᱟᱱᱟ᱾ ᱟᱨ ᱡᱟᱦᱟᱸ ᱞᱮᱠᱟ ᱩᱱᱤ ᱯᱷᱳᱱ ᱠᱟᱛᱮ ᱞᱟᱹᱭᱟᱹᱧ ᱠᱟᱱᱟ, ᱵᱤᱰᱤᱳ ᱚᱯᱷᱤᱥ ᱨᱮ ᱵᱟᱝᱢᱟ ᱩᱱᱤ ᱠᱚ ᱦᱚᱦᱚᱣᱟᱫᱮ ᱛᱟᱦᱮᱱᱟ, ᱦᱚᱦᱚ ᱠᱟᱛᱮ ᱩᱱᱤ ᱜᱮ ᱟᱨᱦᱚᱸ ᱩᱞᱴᱟᱹ ᱛᱮᱠᱚ ᱥᱟᱠᱲᱟ ᱤᱫᱤ ᱠᱟᱱᱟ᱾ ᱢᱮᱛᱟᱭ ᱠᱟᱱᱟ ᱠᱚ ᱱᱚᱣᱟ ᱜᱮ ᱡᱮ, "ᱵᱤᱢᱚᱞᱤ, ᱱᱚᱣᱟ ᱡᱟᱦᱟᱸ ᱠᱮᱥ ᱠᱟᱱᱟ, ᱱᱚᱣᱟ ᱠᱮᱥ ᱫᱚ ᱛᱤᱱᱟᱹᱜ ᱫᱤᱱ ᱠᱷᱚᱱ ᱪᱟᱞᱟᱜ ᱠᱟᱱᱟ, ᱪᱮᱫᱟᱜ ᱵᱟᱢ ᱞᱟᱹᱭ ᱵᱟᱲᱟᱭᱮᱫᱟ?" ᱢᱮᱱᱠᱷᱟᱱ ᱩᱱᱤ ᱡᱟᱦᱟᱸᱭ ᱵᱤᱮᱞᱳ ᱨᱮᱱ ᱥᱩᱯᱟᱨᱵᱷᱟᱭᱡᱟᱨ ᱠᱟᱱᱟᱭ, ᱵᱟᱝᱢᱟ ᱠᱟᱛᱷᱟᱭ ᱩᱱᱤ ᱜᱮ ᱠᱟᱛᱷᱟᱭ ᱵᱤᱰᱤᱳ ᱥᱟᱦᱮᱵᱽ ᱴᱷᱮᱱ ᱫᱚ ᱠᱷᱚᱵᱚᱨ ᱫᱚ ᱵᱟᱭ ᱥᱮᱴᱮᱨ ᱠᱟᱜ ᱛᱟᱦᱮᱱᱟ᱾ ᱪᱮᱫᱟᱜ ᱵᱟᱭ ᱥᱮᱴᱮᱨᱟ ᱵᱷᱟᱹᱭ? ᱪᱮᱫᱟᱜ ᱵᱟᱭ ᱥᱮᱴᱮᱨᱟ? ᱟᱨ ᱡᱟᱦᱟᱸᱭ ᱚᱸᱰᱮᱱᱤᱡ ᱯᱨᱚᱫᱷᱟᱱ ᱠᱟᱱᱟᱭ, ᱠᱟᱣᱩᱱᱥᱤᱞᱟᱨ ᱠᱚ ᱢᱮᱛᱟᱣ ᱠᱚᱣᱟ, ᱩᱱᱤ ᱠᱟᱣᱩᱱᱥᱤᱞᱟᱨ ᱜᱮ ᱩᱱᱤ ᱵᱟᱝᱞᱟᱫᱮᱥᱤ ᱥᱟᱯᱳᱨᱴᱟᱭ ᱠᱟᱱᱟ᱾ ᱦᱚᱭᱛᱳ ᱯᱟᱥᱮᱡ ᱯᱮ ᱧᱮᱞ ᱟᱠᱟᱫ ᱥᱮ ᱵᱟᱝ ᱱᱤᱭᱩᱡᱽ ᱠᱚᱨᱮ, ᱟᱹᱰᱤ ᱜᱟᱱ ᱯᱟᱥᱱᱟᱣ ᱠᱟᱱᱟ ᱱᱚᱣᱟ ᱠᱟᱛᱷᱟ, ᱟᱹᱰᱤ ᱜᱟᱱ ᱠᱚ ᱵᱟᱲᱟᱭ ᱦᱚᱪᱚ ᱟᱠᱟᱫ ᱵᱚᱱᱟ, ᱢᱮᱱᱠᱷᱟᱱ ᱟᱵᱚ ᱵᱟᱝᱵᱚᱱ ᱢᱮᱫ ᱞᱩᱛᱩᱨᱟᱜ ᱠᱟᱱᱟ᱾ ᱪᱮᱫᱟᱜ ᱵᱟᱝᱵᱚᱱ ᱢᱮᱫ ᱞᱩᱛᱩᱨᱟᱜ ᱠᱟᱱᱟ? ᱢᱮᱫ ᱞᱩᱛᱩᱨᱟᱜ ᱡᱟᱹᱨᱩᱲ ᱠᱟᱱᱟ ᱵᱚᱭᱦᱟ᱾ ᱠᱟᱨᱚᱱ ᱱᱩᱭ ᱠᱩᱲᱤ ᱜᱤᱫᱽᱨᱟᱹ ᱡᱚᱛᱚ ᱥᱮᱫ ᱠᱷᱚᱱ ᱯᱨᱮᱥᱟᱨ ᱠᱚ ᱮᱢᱟᱭ ᱠᱟᱱᱟ᱾ ᱡᱟᱦᱟᱸᱭᱟᱜ ᱟᱱᱰᱟᱨ ᱨᱮ ᱢᱮᱱᱟᱭᱟ, ᱡᱟᱦᱟᱸᱭ ᱥᱚᱨᱠᱟᱨ ᱠᱟᱱ ᱛᱟᱵᱚᱱᱟᱭ, ᱥᱚᱨᱠᱟᱨᱟᱜ ᱟᱱᱰᱟᱨ ᱠᱷᱚᱱ ᱦᱚᱸ ᱯᱨᱮᱥᱟᱨ ᱮ ᱧᱟᱢ ᱮᱫᱟ ᱡᱮ ᱵᱚᱞᱮ ᱛᱷᱤᱨ ᱠᱚᱜ ᱢᱮ᱾ ᱟᱨ ᱡᱟᱦᱟᱸᱭ ᱯᱟᱨᱴᱤ ᱦᱚᱛᱮᱛᱮ, ᱡᱟᱦᱟᱸᱭ ᱩᱱᱤ ᱡᱚᱞᱦᱟ ᱢᱩᱥᱞᱟᱹ ᱠᱟᱣᱩᱱᱥᱤᱞᱟᱨ ᱠᱟᱱᱟᱭ, ᱡᱟᱦᱟᱸᱭ ᱯᱨᱚᱫᱷᱟᱱ ᱠᱟᱱᱟ, ᱩᱱᱤ ᱦᱚᱛᱮ ᱠᱷᱚᱱ ᱦᱚᱸ ᱚᱱᱟ ᱫᱷᱟᱢᱠᱟᱱᱤ ᱠᱚ ᱮᱢᱟᱭ ᱠᱟᱱᱟ ᱡᱮ ᱵᱚᱞᱮ ᱢᱟ ᱵᱚᱞᱮ ᱢᱤᱢᱟᱝᱥᱟ ᱠᱟᱜ ᱯᱮ, ᱢᱟ ᱵᱚᱞᱮ ᱱᱚᱣᱟ ᱡᱟᱦᱟᱸ ᱡᱷᱟᱢᱞᱟ ᱠᱟᱱ ᱛᱟᱵᱮᱱᱟ, ᱢᱤᱞᱪᱟᱞ ᱠᱟᱛᱟ ᱵᱮᱱᱟᱹᱧ᱾ ᱪᱮᱫ ᱞᱮᱠᱟᱛᱮ ᱢᱤᱞᱪᱟᱞ ᱦᱩᱭᱩᱜᱼᱟ ᱵᱷᱟᱹᱭ? ᱪᱮᱫ ᱞᱮᱠᱟᱛᱮ ᱢᱤᱞᱪᱟᱞ ᱦᱩᱭᱩᱜᱼᱟ? ᱩᱱᱤ ᱡᱟᱦᱟᱸᱭ ᱦᱚᱲ ᱠᱟᱱᱟᱭ ᱫᱟᱫᱟᱞᱤ, ᱩᱱᱤ ᱫᱚ ᱵᱟᱝᱞᱟᱫᱮᱥᱤ ᱜᱷᱩᱥᱯᱮᱴᱤᱭᱟ ᱠᱟᱱᱟᱭ᱾ ᱠᱳᱱᱳ ᱰᱚᱠᱩᱢᱮᱱᱴᱥ ᱵᱟᱹᱱᱩᱜ ᱛᱟᱭᱟ, ᱠᱳᱱᱳ ᱯᱨᱩᱯᱷ ᱵᱟᱹᱱᱩᱜ ᱛᱟᱭᱟ, ᱠᱳᱱᱳ ᱮᱵᱷᱤᱰᱮᱱᱥ ᱵᱟᱹᱱᱩᱜ ᱛᱟᱭᱟ 2002 ᱥᱟᱞ ᱨᱮᱱᱟᱜ᱾ ᱛᱮ ᱞᱮᱠᱟᱛᱮ ᱩᱱᱤ ᱱᱟᱦᱟᱜ ᱵᱤᱰᱤᱳ ᱚᱯᱷᱤᱥ ᱨᱮᱠᱚ ᱦᱚᱦᱚ ᱟᱫᱮ ᱛᱟᱦᱮᱱᱟ ᱦᱤᱭᱟᱨᱤᱝ ᱞᱟᱹᱜᱤᱫ ᱛᱮ, ᱢᱮᱱᱠᱷᱟᱱ ᱩᱱᱤ ᱵᱟᱭ ᱪᱟᱞᱟᱣᱟ᱾ ᱩᱞᱴᱟᱹᱣ ᱛᱮ ᱩᱱᱤ ᱡᱟᱦᱟᱸᱭ ᱵᱤᱢᱚᱞᱤ ᱴᱩᱰᱩ ᱢᱤᱥᱨᱟ ᱜᱤᱫᱽᱨᱟᱹ, ᱟᱵᱚᱨᱮᱱ ᱫᱚ ᱢᱤᱥᱨᱟᱭ ᱦᱩᱭᱩᱜᱼᱟ, ᱟᱫᱚᱢ ᱠᱚᱨᱮᱱ ᱫᱚ ᱫᱤᱫᱤ ᱦᱩᱭᱩᱜᱼᱟ, ᱛᱚ ᱡᱟᱭᱦᱳᱠ, ᱩᱱᱤ ᱜᱮ ᱩᱞᱴᱟᱹᱣ ᱛᱮ ᱫᱷᱟᱢᱠᱟᱱᱤ ᱮᱢᱟᱭ ᱠᱟᱱᱟ ᱥᱮ ᱫᱟᱞ ᱦᱚᱸᱭ ᱫᱟᱞ ᱟᱠᱟᱫᱮᱭᱟ᱾ ᱟᱹᱰᱤ ᱛᱮᱫ ᱫᱩᱠ ᱨᱮᱱᱟᱜ ᱠᱟᱛᱷᱟ ᱠᱟᱱᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ ᱡᱮ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱯᱮᱭᱟ, ᱡᱟᱜᱽᱨᱩᱠᱚᱜ ᱛᱟᱵᱚᱱ ᱯᱮ᱾ ᱟᱨ ᱱᱩᱭ ᱡᱟᱦᱟᱸ ᱜᱷᱩᱥᱯᱮᱴᱤᱭᱟᱹ ᱠᱟᱱᱟᱭ ᱵᱟᱝᱞᱟ ᱫᱤᱥᱚᱢ ᱨᱮᱱ, ᱩᱱᱤ ᱥᱟᱡᱟ ᱮᱢ ᱡᱟᱹᱨᱩᱲᱤ ᱠᱟᱱᱟ᱾ ᱠᱟᱨᱚᱱ ᱪᱮᱫᱟᱜ ᱥᱮ ᱫᱤᱥᱚᱢ ᱨᱮᱱᱟᱜ ᱥᱟᱣᱟᱞ ᱨᱟᱠᱟᱵᱚᱜ ᱠᱟᱱᱟ ᱱᱚᱣᱟ ᱫᱚ᱾ ᱩᱱᱤ ᱠᱩᱲᱤ ᱜᱤᱫᱽᱨᱟᱹ ᱟᱹᱰᱤ ᱛᱮ ᱫᱩᱠ ᱥᱟᱞᱟᱜ ᱮ ᱞᱟᱹᱭ ᱟᱹᱫᱤᱧᱟ, ᱟᱨ ᱟᱥᱟ ᱵᱷᱚᱨᱥᱟ ᱠᱟᱛᱮ, ᱯᱟᱹᱛᱭᱟᱹᱣ ᱠᱟᱛᱮ ᱞᱟᱹᱭ ᱠᱟᱣᱫᱤᱧᱟ᱾ ᱡᱟᱦᱟᱸ ᱯᱷᱳᱱ ᱛᱮᱞᱤᱧ ᱜᱟᱯᱟᱞᱢᱟᱨᱟᱣ ᱠᱟᱱᱟᱞᱤᱧ, ᱨᱚᱯᱚᱲ ᱠᱟᱱᱟᱞᱤᱧ, ᱚᱱᱟᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱵᱚᱱ ᱠᱟᱛᱷᱟᱜ ᱠᱟᱱᱟ, ᱴᱷᱤᱠ ᱜᱮᱭᱟ? 20 ᱵᱚᱪᱷᱚᱨ ᱫᱷᱚᱨᱮ ᱱᱚᱰᱮᱧ ᱪᱟᱹᱠᱨᱤᱭᱮᱫᱟ, ᱤᱧ ᱫᱚ ᱱᱚᱣᱟᱧ ᱯᱨᱚᱛᱤᱵᱟᱫ ᱜᱮᱭᱟ᱾ ᱟᱫᱚ ᱞᱟᱹᱭᱫᱟ, ᱚᱠᱟ ᱠᱚᱨᱮᱢ ᱡᱟᱱᱟᱣ ᱠᱟᱫᱟ? ᱞᱟᱹᱭᱫᱟᱹᱧ, ᱟᱞᱮᱭᱟᱜ ᱥᱟᱶᱛᱟᱞ ᱥᱚᱢᱟᱡᱽ, ᱟᱞᱮᱭᱟᱜ ᱢᱚᱦᱚᱞ ᱨᱤᱧ ᱡᱟᱱᱟᱣ ᱠᱟᱫᱟ᱾ ᱟᱫᱚ ᱵᱤᱰᱤᱳ ᱥᱟᱦᱮᱵ ᱮ ᱢᱤᱛᱟᱹᱧ ᱠᱟᱱᱟᱭ, ᱢᱚᱢᱤᱛᱟ ᱢᱮᱰᱟᱢ ᱮ ᱢᱮᱛᱟ ᱫᱮᱭᱟ, ᱥᱮᱠᱮᱱᱰ ᱵᱤᱰᱤᱳ ᱢᱮᱛᱟ ᱫᱮᱭᱟ᱾ ᱤᱧ ᱫᱚ ᱟᱫᱚ ᱞᱟᱹᱭᱫᱟᱹᱧ, ᱟᱢᱯᱟᱱ ᱡᱷᱚᱲ ᱨᱮ ᱤᱧᱟᱹᱜ ᱥᱮᱱᱴᱟᱨ ᱵᱟᱹᱱᱩᱜ ᱛᱤᱧᱟ, ᱯᱷᱩᱴᱯᱟᱛ ᱨᱮ ᱜᱤᱫᱽᱨᱟᱹᱧ ᱯᱟᱲᱦᱟᱣᱮᱫ ᱠᱚᱣᱟ ᱛᱮᱦᱮᱧ, ᱥᱚᱨᱠᱟᱨᱤ ᱦᱩᱭ ᱠᱟᱛᱮ, 75ᱴᱤ ᱢᱟ ᱥᱤᱥᱩ ᱛᱮᱦᱮᱧ ᱟᱢᱯᱟᱱ ᱡᱷᱚᱲ ᱨᱮ ᱢᱤᱫᱴᱮᱱ ᱪᱤᱠᱪᱤᱠᱤ ᱠᱷᱚᱡ ᱤᱧ ᱦᱮᱡ ᱞᱮᱱᱟ, ᱫᱚᱨᱠᱷᱟᱥᱛᱚᱧ ᱟᱢ ᱵᱤᱰᱤᱳ ᱥᱟᱦᱮᱵ ᱤᱧ ᱮᱢᱟᱢ ᱠᱟᱫᱟ, ᱪᱟᱯᱟᱫ ᱜᱤᱰᱤ ᱟᱠᱟᱫ ᱛᱤᱧᱟᱢ, ᱦᱮᱸ? ᱤᱧ ᱦᱚᱸ ᱫᱚᱢᱮ ᱨᱟᱹᱜᱤ ᱠᱟᱹᱱᱟᱹᱧ, ᱵᱚᱦᱚᱜ ᱞᱚᱞᱚ ᱟᱠᱟᱱ ᱛᱤᱧᱟ, ᱫᱚᱢᱮᱧ ᱮᱜᱮᱨ ᱮᱫᱟ᱾ ᱫᱤᱭᱮ ᱟᱫᱚ ᱟᱢ ᱵᱤᱰᱤᱳ ᱥᱟᱦᱮᱵ ᱮ ᱢᱤᱛᱟᱹᱧ ᱠᱟᱱᱟ, ᱵᱚᱦᱚᱜ ᱴᱷᱟᱱᱰᱟᱭ ᱛᱟᱢ, ᱵᱚᱦᱚᱜ ᱴᱷᱟᱱᱰᱟ ᱫᱚ ᱵᱟᱝ᱾ ᱟᱫᱚ ᱞᱟᱹᱭᱫᱟᱹᱧ, ᱱᱤᱱᱟᱹᱜ ᱫᱤᱱ ᱤᱧ ᱜᱷᱚᱴᱚᱱᱟ ᱜᱷᱚᱴᱟᱣ ᱠᱟᱱᱟ ᱡᱮ ᱱᱚᱝᱠᱟ ᱛᱮᱦᱮᱧ ᱢᱤᱰᱤᱭᱟ ᱠᱚ ᱦᱮᱡ ᱟᱠᱟᱱ ᱛᱮ ᱟᱲᱟᱜ ᱠᱟᱜ ᱛᱮ ᱫᱚᱢᱮ ᱦᱟᱹᱥᱩᱭᱮᱫ ᱯᱮᱭᱟ, ᱦᱮᱸ? ᱟᱨ ᱩᱱᱟᱹᱜ ᱫᱤᱱ ᱛᱚ ᱡᱟᱹᱯᱤᱫ ᱛᱷᱤᱨ ᱠᱟᱫᱟ ᱯᱮ, ᱛᱮᱦᱮᱧ ᱠᱟᱣᱩᱱᱥᱤᱞᱟᱨ ᱛᱮᱦᱮᱧ ᱢᱤᱫ ᱫᱤᱱ ᱦᱚᱸ ᱢᱚᱱᱮ ᱥᱟᱱᱛᱚᱱᱟ ᱵᱟᱭ ᱮᱢᱟᱫᱤᱧᱟ, ᱥᱮ ᱢᱚᱢᱤᱛᱟ ᱢᱮᱰᱟᱢ ᱦᱚᱸ ᱤᱧᱟᱹᱜ ᱚᱲᱟᱜ ᱨᱮ ᱥᱮᱱ ᱠᱟᱛᱮ ᱥᱮ ᱟᱯᱮ ᱵᱤᱰᱤᱳ ᱚᱠᱚᱭ ᱦᱚᱸ ᱵᱟᱯᱮ ᱪᱟᱞᱟᱣ ᱞᱮᱱ ᱡᱮ ᱱᱚᱝᱠᱟ ᱱᱚᱝᱠᱟ ᱜᱷᱚᱴᱚᱱᱟ᱾ ᱟᱫᱚ ᱠᱚ ᱢᱮᱱᱟ, ᱟᱢᱟᱜ ᱵᱩᱛᱷ ᱨᱮᱱ ᱛᱚ ᱵᱟᱝ ᱠᱟᱱᱟᱭ, ᱵᱟᱫ ᱠᱟᱭ ᱢᱮᱥᱮ᱾ ᱟᱫᱚ ᱵᱟᱫ ᱠᱟᱭ ᱢᱮᱥᱮ, ᱵᱟᱫ ᱫᱚ ᱵᱟᱝ ᱜᱟᱱᱚᱜᱼᱟ᱾ ᱪᱮᱫᱟᱜ ᱵᱟᱝ ᱜᱟᱱᱚᱜᱼᱟ? ᱚᱱᱟ ᱨᱮᱱᱟᱜ ᱥᱟᱹᱠᱷᱤ ᱤᱧ ᱠᱟᱹᱱᱟᱹᱧ᱾ ᱤᱧ ᱯᱩᱨᱟᱹ ᱰᱤᱴᱮᱞᱥ ᱤᱧ ᱞᱟᱲᱟᱜᱼᱟ, ᱛᱟᱛᱮ ᱤᱧᱟᱹᱜ ᱪᱟᱹᱠᱨᱤ ᱫᱚᱨᱠᱟᱨ ᱵᱟᱹᱱᱩᱜᱼᱟ᱾ ᱪᱟᱹᱠᱨᱤ ᱯᱷᱟᱹᱠᱨᱤ ᱦᱟᱛᱟᱣ, ᱤᱧ ᱦᱟᱥᱯᱟᱛᱟᱞ ᱡᱟᱦᱟᱸ ᱨᱮ ᱠᱟᱹᱢᱤ ᱠᱟᱛᱮ ᱜᱮ ᱤᱧ ᱱᱚᱣᱟᱧ ᱯᱨᱚᱛᱤᱵᱟᱫᱟ, ᱛᱟᱛᱮ ᱥᱩᱯᱨᱤᱢ ᱠᱳᱨᱴ ᱪᱟᱞᱟᱜᱼᱟ, ᱪᱟᱞᱟᱜᱼᱟ᱾ ᱪᱮᱫᱟᱜ ᱵᱟᱝ? ᱢᱤᱫᱴᱮᱱ ᱵᱟᱭᱨᱮ ᱫᱤᱥᱚᱢ ᱨᱮᱱ ᱦᱚᱲ ᱦᱮᱡ ᱠᱟᱛᱮ ᱤᱧ ᱱᱚᱰᱮ ᱫᱟᱞᱤᱧᱟ, ᱢᱤᱫᱴᱮᱱ ᱱᱟᱨᱤ ᱦᱚᱭᱮ, ᱢᱤᱫᱴᱮᱱ ᱵᱤᱮᱞᱳ ᱚᱯᱷᱤᱥᱟᱨ ᱠᱟᱹᱱᱟᱹᱧ, ᱤᱧᱟᱹᱜ ᱠᱳᱱᱳ ᱫᱟᱢ ᱵᱟᱹᱱᱩᱜᱼᱟ᱾ ᱤᱧ ᱯᱨᱚᱢᱟᱱ ᱤᱫᱟᱹᱧ ᱩᱱᱤ ᱯᱩᱨᱟᱹ ᱵᱟᱝᱞᱟ ᱫᱤᱥᱚᱢ ᱨᱮᱱ ᱠᱟᱱᱟᱭ, ᱱᱚᱰᱮ ᱵᱷᱟᱲᱟᱭ ᱛᱟᱦᱮᱱ ᱜᱮᱭᱟ, ᱮᱠᱷᱚᱱᱳ ᱩᱱᱤ ᱥᱮ ᱥᱟᱯᱳᱨᱴ᱾ ᱦᱮᱸ, ᱯᱷᱮᱢᱮᱞᱤ ᱢᱮᱴᱟᱨ, ᱯᱷᱮᱢᱮᱞᱤ ᱢᱮᱴᱟᱨ ᱯᱮ ᱩᱫᱩᱜ ᱫᱟ, ᱳᱭᱥᱚᱵ ᱵᱟᱝ ᱜᱟᱱᱚᱜᱼᱟ᱾ ᱤᱧ ᱱᱤᱭᱟᱹᱧ ᱯᱨᱚᱛᱤᱵᱟᱫ ᱜᱮᱭᱟ, ᱛᱟᱛᱮ ᱡᱟᱦᱟᱸ ᱠᱷᱚᱡ ᱜᱮ᱾ ᱤᱧ ᱵᱤᱰᱤᱳ ᱥᱟᱦᱮᱵ ᱢᱮᱛᱟ ᱫᱮᱭᱟ, ᱟᱫᱚ ᱵᱤᱰᱤᱳ ᱥᱟᱦᱮᱵ ᱞᱟᱹᱭᱫᱟ, ᱤᱧ ᱠᱚ, ᱟᱫᱚ ᱟᱢ ᱫᱚ ᱪᱮᱫ? ᱟᱢ ᱢᱚᱢᱤᱛᱟ ᱢᱮᱰᱟᱢ ᱛᱚ ᱩᱱᱤ ᱢᱮᱱᱟᱭ ᱥᱟᱢᱟᱝ ᱨᱮ, ᱟᱢ ᱪᱮᱫᱟᱜ ᱵᱟᱭ ᱡᱟᱱᱟᱣ ᱟᱠᱟᱫ ᱢᱮᱭᱟ? ᱟᱨ ᱥᱮᱠᱮᱱᱰ ᱵᱤᱰᱤᱳ ᱟᱵᱚ ᱥᱟᱱᱛᱟᱲ ᱠᱟᱱᱟᱭ ᱢᱟ, ᱥᱮᱠᱮᱱᱰ ᱵᱤᱰᱤᱳ ᱠᱚ ᱢᱮᱛᱟᱭ ᱠᱟᱱᱟ, ᱦᱮᱸ, ᱢᱟ ᱟᱫᱚ ᱥᱮᱠᱮᱱᱰ ᱵᱤᱰᱤᱳ ᱤᱧᱮ ᱢᱤᱛᱟᱹᱧ ᱠᱟᱱᱟ, ᱦᱮᱸ, ᱟᱫᱚ ᱞᱟᱹᱭᱫᱟᱹᱧ ᱟᱵᱚᱣᱟᱜ ᱢᱚᱦᱚᱞ ᱤᱧ ᱨᱟᱠᱟᱵ ᱠᱟᱫᱟ, ᱫᱚᱨᱠᱟᱨ ᱠᱷᱟᱡ ᱫᱨᱚᱯᱚᱫᱤ ᱢᱩᱨᱢᱩ ᱴᱷᱮᱱ ᱦᱚᱸ ᱪᱟᱞᱟᱜᱼᱟ, ᱨᱟᱥᱴᱨᱚᱯᱚᱛᱤ ᱴᱷᱮᱱ᱾ ᱟᱵᱚ ᱥᱟᱱᱛᱟᱲ ᱪᱟᱞᱟᱜ, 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 ᱚᱵᱚᱥᱥᱳᱭ, ᱪᱮᱫᱟᱜ ᱵᱟᱝ ᱪᱟᱞᱟᱜᱼᱟ? ᱦᱮᱸ, ᱟᱵᱚ ᱦᱚᱲ ᱢᱮᱱᱛᱮ ᱦᱚᱲ ᱵᱟᱠᱚ ᱢᱚᱱᱮᱭᱮᱫ ᱵᱚᱱᱟ ᱫᱟᱫᱟ᱾ ᱛᱮᱦᱮᱧ ᱤᱧ ᱯᱨᱚᱛᱤᱵᱟᱫ ᱠᱟᱫᱟ, ᱱᱤᱭᱟᱹ ᱵᱷᱟᱜᱤ ᱠᱟᱱᱟ᱾ ᱟᱨ ᱱᱤᱭᱟᱹ ᱨᱮᱱ ᱥᱟᱹᱠᱷᱤ ᱠᱟᱹᱱᱟᱹᱧ ᱤᱧ᱾ ᱪᱮᱫᱟᱜ ᱵᱟᱝ ᱩᱱᱤ ᱮᱴᱟᱜ ᱫᱤᱥᱚᱢ ᱨᱮᱱ ᱦᱚᱲ ᱤᱱᱰᱤᱭᱟ ᱨᱮ ᱪᱮᱫᱟᱜ ᱱᱚᱰᱮ ᱟᱡ ᱮ ᱨᱟᱡᱽ ᱮᱫᱟᱭ? ᱟᱨ ᱪᱮᱫᱟᱜ ᱟᱨᱚᱭ ᱵᱟᱥᱤᱱᱫᱟ ᱞᱮᱠᱷᱟᱱ ᱫᱚᱢᱮ ᱫᱟᱫᱟᱞᱟ? ᱛᱟᱦᱚᱞᱮ ᱟᱠᱚ ᱟᱠᱚ ᱵᱟᱝᱞᱟᱫᱮᱥ ᱨᱮ ᱨᱟᱡᱚᱛᱛᱤᱭ ᱢᱟᱭ, ᱟᱠᱚ ᱟᱠᱚ ᱵᱟᱝᱞᱟᱫᱮᱥ ᱨᱮ ᱨᱟᱡᱚᱛᱛᱤᱭ ᱢᱟᱭ᱾ ᱤᱧ ᱫᱚ ᱤᱧ ᱪᱤᱠᱟᱹᱛᱮ ᱵᱟᱦᱨᱮ ᱫᱤᱥᱚᱢ ᱨᱮᱱ ᱦᱚᱲ ᱠᱚ ᱢᱤᱛᱟᱹᱧ ᱠᱟᱱᱟ? ᱟᱪᱪᱷᱟ, ᱟᱪᱪᱷᱟ, ᱦᱮᱞᱳ, ᱦᱮᱞᱳ, ᱦᱮᱞᱳ᱾ ᱦᱮᱸ᱾ ᱢᱮᱱᱫᱟᱹᱧ, ᱠᱟᱛᱷᱟ ᱫᱚ ᱦᱩᱭᱩᱜ ᱠᱟᱱᱟ, ᱢᱤᱫᱴᱟᱝ ᱠᱟᱛᱷᱟ ᱱᱟᱦᱟᱜ ᱤᱧ ᱠᱩᱞᱤ ᱢᱮᱭᱟ᱾ ᱟᱨ ᱠᱩᱞᱤ ᱠᱟᱛᱮ ᱥᱟᱹᱨᱤ ᱥᱟᱹᱨᱤ ᱞᱟᱹᱭᱟᱹᱧ ᱢᱮ ᱱᱟᱦᱟᱜ, ᱦᱳᱭ ᱥᱮ? ᱠᱟᱛᱷᱟ ᱫᱚ ᱦᱩᱭᱩᱜᱚᱜ ᱠᱟᱱᱟ, ᱟᱢ ᱦᱚᱸᱜᱼᱚᱭ ᱡᱮ ᱢᱟᱹᱡᱷᱤ ᱯᱟᱨᱜᱟᱱᱟ ᱚᱠᱚᱭ ᱠᱟᱱᱟ ᱠᱚ, ᱟᱯᱮ ᱚᱱᱟ ᱠᱚᱨᱮ ᱫᱚ ᱵᱟᱹᱱᱩᱜ ᱠᱚᱛᱮ? ᱟᱞᱮ ᱚᱱᱟ ᱠᱚᱨᱮᱱ ᱫᱚ ᱦᱚᱸᱜᱼᱚᱭ ᱦᱩᱜᱽᱞᱤ ᱡᱮᱞᱟ ᱨᱮ ᱢᱤᱫ ᱦᱚᱲ ᱱᱟᱢᱵᱟᱨ ᱮ ᱮᱢ ᱟᱠᱟᱫᱟᱭ᱾ ᱩᱱᱤ ᱞᱟᱹᱭ ᱫᱟ, "ᱤᱧ ᱦᱩᱜᱽᱞᱤ ᱡᱮᱞᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱟᱹᱱᱟᱹᱧ, ᱤᱧ ᱟᱢᱟᱜ ᱦᱮᱱᱰ ᱳᱵᱷᱟᱨ ᱤᱧ ᱦᱟᱛᱟᱣ ᱠᱮᱫᱟ, ᱡᱟᱦᱟᱸᱭ ᱠᱚ ᱠᱩᱞᱤ ᱢᱮᱠᱷᱟᱱ ᱛᱚ ᱤᱧᱟᱹᱜ ᱱᱟᱢᱵᱟᱨ ᱮᱢ ᱮᱢᱟ ᱠᱚᱣᱟ᱾" ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱵᱷᱚᱭᱮᱥ ᱨᱮᱠᱚᱨᱰᱤᱝ ᱦᱚᱸ, ᱡᱮ ᱚᱠᱟ ᱞᱮᱠᱟ ᱫᱩᱠ ᱥᱟᱞᱟᱜ ᱮ ᱞᱟᱹᱭᱟᱹᱧ ᱠᱟᱱᱟ᱾ ᱵᱤᱰᱤᱳ ᱚᱯᱷᱤᱥ ᱨᱮᱱ ᱡᱟᱦᱟᱸᱭ ᱵᱤᱰᱤᱳ ᱠᱟᱱᱟᱭ, ᱩᱱᱤ ᱢᱮᱛᱟᱭ ᱠᱟᱱᱟ ᱡᱮ ᱚᱠᱚᱭ ᱠᱚᱴᱷᱮᱱ ᱱᱚᱣᱟ ᱠᱟᱛᱷᱟᱢ ᱡᱟᱱᱟᱣ ᱠᱟᱜᱼᱟ, ᱱᱚᱣᱟ ᱠᱩᱞᱤ ᱨᱮᱱᱟᱜ ᱢᱚᱛᱞᱚᱵ ᱪᱮᱫ ᱠᱟᱱᱟ? ᱵᱩᱡᱷᱟᱹᱣ ᱫᱟᱯᱮ? ᱱᱚᱣᱟ ᱠᱩᱞᱤ ᱨᱮᱱᱟᱜ ᱢᱚᱛᱞᱚᱵ ᱪᱮᱫ ᱠᱟᱱᱟ? ᱩᱱᱤ ᱡᱟᱦᱟᱸ ᱨᱮᱜᱮ ᱯᱟᱥᱱᱟᱣ, ᱠᱟᱨᱚᱱ ᱦᱩᱭᱩᱜ ᱠᱟᱱᱟ ᱩᱱᱤᱭᱟᱜ ᱦᱟᱠ ᱟᱹᱭᱫᱟᱹᱨ ᱢᱮᱱᱟᱜᱼᱟ᱾ ᱩᱱᱤ ᱡᱮᱦᱮᱛᱩ ᱥᱟᱱᱛᱟᱞ ᱥᱚᱢᱟᱡᱽ ᱠᱷᱚᱱ ᱵᱤᱞᱚᱝ ᱮᱫ ᱠᱟᱱᱟ, ᱥᱟᱱᱛᱟᱞ ᱥᱚᱢᱟᱡᱽ ᱨᱮᱱ ᱦᱚᱲ ᱢᱮᱱᱟᱜ ᱠᱚᱣᱟ ᱩᱱᱤᱭᱟᱜ ᱫᱟᱭᱤᱛᱛᱚ ᱨᱮ᱾ ᱚᱱᱟᱜᱤᱧ ᱢᱮᱱᱟ ᱡᱮ ᱵᱚᱞᱮ ᱡᱟᱦᱟᱸ ᱛᱤᱱᱟᱹᱜ ᱜᱮ ᱥᱟᱱᱛᱟᱞ ᱵᱚᱭᱦᱟ ᱢᱮᱱᱟᱜ ᱯᱮ ᱛᱟᱵᱚᱱᱟ, ᱱᱩᱭ ᱠᱩᱲᱤ ᱜᱤᱫᱽᱨᱟᱹ ᱵᱤᱢᱚᱞᱤ ᱴᱩᱰᱩ ᱟᱹᱰᱤ ᱫᱩᱠ ᱨᱮ ᱢᱮᱱᱟᱭᱟ, ᱟᱹᱰᱤ ᱠᱚᱥᱴᱚ ᱨᱮ ᱢᱮᱱᱟᱭᱟ᱾ ᱱᱚᱜᱼᱚ ᱱᱚᱝᱠᱟ ᱟᱭᱟᱜ ᱪᱟᱹᱠᱨᱤ ᱱᱚᱠᱨᱤ ᱱᱤᱭᱮᱛᱮ ᱟᱹᱰᱤ ᱛᱮ ᱚᱛᱛᱟᱪᱟᱨᱮ ᱠᱟᱱᱟ ᱠᱚ, ᱫᱟᱞᱮ ᱠᱟᱱᱟ ᱠᱚ, ᱴᱚᱨᱪᱟᱨ ᱫᱤ ᱠᱟᱱᱟ ᱠᱚ᱾ ᱟᱨ ᱡᱟᱦᱟᱸᱭ ᱵᱤᱭᱮᱞᱳ ᱯᱚᱫ ᱮ ᱧᱟᱢ ᱟᱠᱟᱫ, ᱵᱤᱭᱮᱞᱳ ᱯᱚᱫ ᱨᱮ ᱛᱟᱦᱮᱱ ᱛᱩᱞᱩᱡ ᱦᱚᱸ ᱩᱱᱤ ᱠᱚ ᱡᱚᱴᱮᱫ ᱫᱤ ᱠᱟᱱᱟ ᱠᱚ, ᱫᱟᱞᱮ ᱠᱟᱱᱟ ᱠᱚ, ᱛᱚᱞᱮ ᱠᱟᱱᱟ ᱠᱚ, ᱢᱮᱱᱠᱷᱟᱱ ᱚᱱᱟ ᱨᱮᱱᱟᱜ ᱠᱳᱱᱳ ᱵᱤᱪᱟᱹᱨ ᱢᱟᱢᱞᱟ ᱵᱟᱹᱱᱩᱜᱼᱟ, ᱥᱚᱨᱠᱟᱨ ᱵᱟᱭ ᱦᱟᱛᱟᱣ ᱮᱫᱟ᱾ ᱛᱚ ᱪᱮᱫᱟᱜ ᱵᱟᱭ ᱦᱟᱛᱟᱣᱟ ᱵᱷᱟᱹᱭ? ᱟᱵᱚ ᱢᱚᱡᱽᱵᱩᱨ ᱠᱟᱛᱮ ᱦᱟᱛᱟᱣ ᱦᱚᱪᱚᱭ ᱞᱟᱜᱟᱣ ᱵᱚᱱᱟ᱾ ᱩᱱᱤ ᱥᱚᱨᱠᱟᱨ ᱢᱚᱡᱽᱵᱩᱨ ᱠᱟᱛᱮ ᱦᱟᱛᱟᱣ ᱞᱟᱜᱟᱣ ᱮᱭᱟ᱾ ᱱᱚᱣᱟ ᱢᱤᱫᱴᱮᱡ ᱠᱩᱲᱤ ᱜᱤᱫᱽᱨᱟᱹ ᱪᱮᱛᱟᱱ ᱨᱮ ᱛᱤ ᱨᱟᱠᱟᱵ ᱫᱚ ᱟᱹᱰᱤ ᱢᱟᱨᱟᱝ ᱡᱩᱞᱩᱢ ᱠᱟᱱᱟ, ᱟᱹᱰᱤ ᱢᱟᱨᱟᱝ ᱜᱟᱹᱞᱛᱤ ᱠᱟᱱᱟ᱾ ᱢᱮᱱᱠᱷᱟᱱ ᱩᱱᱤ ᱡᱚᱞᱦᱟ ᱢᱩᱥᱞᱟᱹ ᱚᱠᱟ ᱥᱟᱦᱚᱥ ᱛᱮ, ᱪᱮᱫ ᱞᱮᱠᱟ ᱥᱟᱦᱚᱥ ᱛᱮ ᱩᱱᱤ ᱵᱤᱢᱚᱞᱟ ᱴᱩᱰᱩᱭ ᱡᱚᱴᱮᱫ ᱠᱮᱫᱮᱭᱟᱭ? ᱱᱚᱣᱟ ᱫᱚ ᱜᱟᱞᱟᱛ ᱠᱟᱱᱟ ᱥᱮ ᱵᱚᱭᱦᱟ? ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱡᱟᱦᱟᱸ ᱛᱤᱱᱟᱹᱜ ᱜᱮ ᱥᱚᱝᱜᱚᱴᱷᱚᱱ ᱨᱮᱱ ᱵᱚᱭᱦᱟ ᱜᱚᱝᱠᱮ ᱠᱚ ᱢᱮᱱᱟᱜ ᱯᱮ ᱛᱟᱵᱚᱱᱟ, ᱱᱚᱣᱟ ᱪᱮᱛᱟᱱ ᱛᱮ ᱮᱠᱥᱮᱱ ᱦᱟᱛ ᱛᱟᱵᱚᱱ ᱯᱮ ᱟᱨ ᱩᱱᱤ ᱱᱮᱭᱟᱭ ᱵᱚᱱ ᱧᱟᱢ ᱦᱚᱪᱚᱭᱮᱭᱟ᱾ ᱠᱟᱨᱚᱱ ᱪᱮᱫᱟᱜ ᱥᱮ ᱱᱚᱣᱟ ᱫᱤᱥᱚᱢ ᱨᱮᱱᱟᱜ ᱥᱟᱵᱟᱞ ᱨᱟᱠᱟᱵᱚᱜ ᱠᱟᱱᱟ ᱵᱚᱭᱦᱟ, ᱫᱤᱥᱚᱢ ᱨᱮᱱᱟᱜ ᱠᱟᱛᱷᱟ ᱪᱟᱞᱟᱜ ᱠᱟᱱᱟ᱾ ᱠᱟᱨᱚᱱ ᱪᱮᱫᱟᱜ ᱥᱮ ᱱᱚᱣᱟ ᱫᱤᱥᱚᱢ ᱜᱮ ᱡᱩᱫᱤ ᱵᱟᱝ ᱵᱟᱧᱪᱟᱜᱼᱟ, ᱟᱵᱚ ᱛᱟᱦᱮᱱᱟᱵᱚᱱ ᱚᱠᱟᱨᱮ? ᱮᱴᱟᱜ ᱫᱤᱥᱚᱢ ᱨᱮᱱ ᱦᱚᱲ ᱦᱮᱡ ᱠᱟᱛᱮ ᱚᱸᱰᱮ ᱠᱚ ᱨᱟᱡᱚᱛᱛᱚ ᱠᱚ ᱪᱟᱞᱟᱣᱮᱫ ᱠᱟᱱᱟ᱾ ᱡᱚᱞᱦᱟ ᱢᱩᱥᱞᱟᱹ ᱫᱚ ᱚᱠᱟᱨᱮᱱ ᱠᱟᱱᱟ ᱠᱚ? ᱵᱟᱝᱞᱟ ᱫᱤᱥᱚᱢ ᱨᱮᱱ ᱠᱟᱱᱟ ᱠᱚ, ᱢᱮᱱᱠᱷᱟᱱ ᱱᱚᱸᱰᱮ ᱦᱮᱡ ᱠᱟᱛᱮ ᱨᱟᱡᱚᱛᱛᱚ ᱠᱚ ᱪᱟᱞᱟᱣᱮᱫ ᱠᱟᱱᱟ᱾ ᱢᱮᱱᱠᱷᱟᱱ ᱠᱷᱟᱥ ᱠᱟᱛᱮ ᱡᱟᱦᱟᱸᱭ ᱵᱤᱢᱚᱞᱤ ᱴᱩᱰᱩᱭ ᱡᱚᱴᱮᱫ ᱟᱠᱟᱫᱮᱭᱟ, ᱩᱱᱤ ᱫᱚ ᱠᱷᱟᱥ ᱠᱟᱛᱮ ᱩᱱᱤ ᱫᱚ ᱵᱟᱝᱞᱟ ᱫᱤᱥᱚᱢ ᱨᱮᱱ ᱠᱟᱱ ᱜᱮᱭᱟᱭ, ᱯᱨᱩᱯᱷ ᱦᱚᱸ ᱢᱮᱱᱟᱜᱼᱟ᱾ ᱵᱤᱢᱚᱞᱤ ᱴᱩᱰᱩ ᱡᱟᱦᱟᱸ ᱞᱮᱠᱟᱭ ᱞᱟᱹᱭ ᱠᱟᱣᱫᱤᱧᱟ ᱯᱷᱳᱱ ᱛᱮ, ᱟᱯᱮ ᱯᱮ ᱟᱸᱡᱚᱢ ᱠᱮᱫ ᱜᱮᱭᱟ᱾ ᱛᱚ ᱛᱤᱱᱟᱹᱜ ᱜᱟᱱ ᱥᱟᱹᱦᱤ, ᱛᱤᱱᱟᱹᱜ ᱜᱟᱱ ᱜᱟᱞᱟᱛ ᱟᱵᱚᱨᱮᱱ ᱥᱚᱨᱠᱟᱨᱮ ᱪᱮᱠᱟᱭᱮᱫᱟ, ᱧᱮᱞ ᱛᱟᱵᱚᱱ ᱯᱮ, ᱛᱩᱞᱟᱹ ᱡᱚᱠᱷᱟᱭ ᱯᱮ ᱟᱨ ᱵᱤᱪᱟᱹᱨ ᱛᱟᱵᱚᱱ ᱯᱮ᱾ ᱟᱨ ᱥᱮᱸᱜᱮᱞ ᱚᱵᱷᱤᱡᱟᱱ ᱨᱮᱱ ᱡᱟᱦᱟᱸᱭ ᱠᱟᱨᱭᱟᱠᱚᱨᱛᱟ ᱢᱮᱱᱟᱜ ᱯᱮ ᱛᱟᱵᱚᱱᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱡᱟᱦᱟᱸᱭ ᱠᱟᱨᱭᱟᱠᱚᱨᱛᱟ ᱢᱮᱱᱟᱜ ᱯᱮ ᱛᱟᱵᱚᱱᱟ, ᱟᱯᱮ ᱥᱟᱱᱟᱢ ᱦᱚᱲ ᱴᱷᱮᱱ ᱱᱮᱦᱚᱨ ᱟᱨᱫᱟᱥ ᱛᱟᱦᱮᱱ ᱠᱟᱱᱟ, ᱱᱩᱭ ᱠᱩᱲᱤ ᱜᱤᱫᱽᱨᱟᱹ ᱜᱚᱲᱚᱣᱟᱭ ᱛᱟᱵᱚᱱ ᱯᱮ, ᱥᱟᱶᱛᱮ ᱟᱞᱮ ᱠᱚ ᱥᱮ ᱡᱚᱛᱚ ᱦᱚᱲ ᱢᱤᱞᱮ ᱛᱮ ᱥᱟᱯᱳᱨᱴ ᱵᱚᱱ ᱮᱢᱟᱣᱟᱭᱟ, ᱡᱮᱢᱚᱱ ᱫᱟᱨᱟᱭ ᱠᱟᱱ ᱫᱤᱱ ᱨᱮ ᱠᱳᱱᱳ ᱵᱤᱯᱚᱫ, ᱠᱳᱱᱳ ᱚᱥᱩᱵᱤᱫᱷᱟ, ᱠᱳᱱᱳ ᱫᱩᱨᱜᱷᱚᱴᱚᱱᱟ ᱵᱟᱝ ᱦᱩᱭᱩᱜ ᱢᱟ᱾ ᱠᱟᱨᱚᱱ ᱪᱮᱫᱟᱜ ᱥᱮ ᱟᱯᱮ ᱯᱮ ᱵᱟᱲᱟᱭ ᱜᱮᱭᱟ ᱫᱤᱱ ᱫᱩᱱᱤᱭᱟᱹ ᱪᱮᱫ ᱪᱟᱞᱟᱜ ᱠᱟᱱᱟ ᱢᱮᱱᱛᱮ᱾ ᱴᱷᱤᱠ ᱜᱮᱭᱟ? ᱛᱚ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ᱾ ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱢᱟ ᱛᱟᱦᱚᱞᱮ ᱢᱩᱪᱟᱹᱫ ᱨᱮ ᱡᱚᱦᱟᱨ᱾